ᱥᱟᱹᱜᱩᱱ ᱡᱚᱦᱟᱨ᱾ ᱤᱧ ᱢᱤᱱᱚᱛᱤ ᱵᱟᱥᱠᱮ᱾ ᱛᱮᱦᱮᱧ ᱱᱚᱣᱟ ᱢᱚᱭᱩᱨᱵᱷᱚᱸᱡᱽ ᱨᱮᱱᱟᱜ ᱜᱚᱵᱚᱨᱫᱷᱚᱱ ᱥᱳᱨ ᱟᱹᱛᱩ ᱨᱮ ᱟᱥᱮᱠᱟ ᱵᱨᱟᱧᱪ ᱵᱮᱨᱮᱫ ᱥᱟᱹᱛᱚᱜ ᱠᱟᱱᱟ᱾ ᱛᱮᱦᱮᱧ ᱱᱚᱰᱮ ᱦᱮᱡ ᱥᱮᱴᱮᱨ ᱟᱠᱟᱱ ᱢᱟᱹᱱᱟᱱ ᱯᱮᱲᱟ ᱠᱚᱴᱷᱮᱱ ᱠᱷᱚᱱ ᱠᱤᱪᱷᱤ ᱠᱟᱛᱷᱟ ᱵᱚᱱ ᱟᱸᱡᱚᱢᱟ, ᱱᱚᱣᱟ ᱤᱫᱤ ᱠᱟᱛᱮ ᱪᱮᱫ ᱠᱚ ᱞᱟᱹᱭᱮᱜᱼᱟ᱾ ᱮᱛᱚᱦᱚᱵ ᱠᱷᱚᱱ ᱥᱟᱶ ᱯᱟᱪᱮ ᱯᱮᱲᱟ ᱠᱚ ᱦᱟᱱᱠᱩ ᱟᱥᱮᱥᱚᱱ ᱠᱷᱚᱱ, ᱟᱥᱮᱠᱟ ᱯᱟᱦᱴᱟ ᱠᱷᱚᱱ ᱦᱮᱡ ᱟᱠᱟᱱ ᱩᱱᱠᱩ ᱯᱮᱲᱟ ᱠᱚᱦᱚᱸ ᱡᱚᱦᱟᱨ ᱜᱮ᱾ ᱟᱨ ᱟᱭᱢᱟ ᱯᱟᱦᱴᱟ ᱠᱷᱚᱱ ᱠᱚ ᱦᱮᱡ ᱟᱠᱟᱱᱟ, ᱩᱱᱠᱩ ᱦᱚᱸ ᱥᱟᱱᱟᱢ ᱠᱚᱜᱮ ᱡᱚᱦᱟᱨ ᱜᱮ᱾ ᱟᱨ ᱡᱚᱛᱚ ᱜᱮ ᱤᱧ ᱯᱟᱦᱴᱟ ᱠᱷᱚᱱ ᱫᱚ ᱥᱟᱱᱟᱢ ᱡᱚᱦᱟᱨ᱾ ᱛᱚᱵᱮ ᱛᱮᱦᱮᱧ ᱱᱚᱜᱼᱚ ᱱᱚᱣᱟ ᱪᱤᱴᱷᱤ, ᱱᱚᱣᱟ ᱜᱤᱨᱟᱹ ᱥᱟᱠᱟᱢ, ᱱᱚᱣᱟ ᱜᱤᱨᱟᱹ ᱥᱟᱠᱟᱢ ᱫᱚ ᱦᱟᱴ ᱨᱮᱠᱚ ᱮᱢᱟᱫᱤᱧᱟ᱾ ᱤᱧ ᱱᱚᱣᱟ ᱜᱤᱨᱟᱹ ᱥᱟᱠᱟᱢ ᱦᱟᱴ ᱨᱮᱠᱚ ᱮᱢᱟᱫᱤᱧᱟ, ᱱᱚᱣᱟ ᱫᱚ ᱵᱟᱹᱧ ᱯᱟᱲᱦᱟᱣ ᱞᱮᱫᱼᱟ᱾ ᱵᱟᱹᱧ ᱯᱟᱲᱦᱟᱣ ᱞᱮᱫᱼᱟ, ᱯᱚᱠᱮᱴ ᱨᱤᱧ ᱥᱟᱢᱵᱟᱣ ᱠᱮᱫᱼᱟ᱾ ᱟᱫᱚ ᱯᱚᱠᱮᱴ ᱨᱤᱧ ᱥᱟᱢᱵᱟᱣ ᱠᱟᱛᱮᱧ ᱧᱮᱞᱮᱜᱼᱟ, ᱚᱲᱟᱜ ᱨᱮ ᱦᱮᱡ ᱠᱟᱛᱮ ᱱᱚᱝᱠᱟ ᱚᱞ ᱟᱠᱟᱱᱟ, ᱥᱟᱨᱱᱟ ᱥᱟᱸᱜᱷᱟᱨ ᱡᱟᱦᱮᱨ ᱜᱟᱲ ᱢᱩᱨᱩᱭ᱾ ᱚᱠᱟ ᱞᱮᱠᱟᱱ ᱠᱟᱛᱷᱟ? ᱥᱟᱨᱱᱟ ᱥᱟᱸᱜᱷᱟᱨ ᱡᱟᱦᱮᱨ ᱜᱟᱲ ᱢᱩᱨᱩᱭ, ᱢᱟᱹᱡᱷᱤ ᱟᱹᱨᱤ ᱩᱲᱤᱥᱥᱟ᱾ ᱟᱫᱚᱧ ᱢᱮᱱᱫᱟ, ᱱᱚᱣᱟ ᱵᱟᱹᱧ ᱵᱩᱡᱷᱟᱹᱣ, ᱚᱠᱟ ᱞᱮᱠᱟᱱᱟᱜ ᱠᱟᱛᱷᱟ ᱱᱚᱣᱟ? ᱥᱟᱨᱱᱟ ᱥᱟᱸᱜᱷᱟᱨ, ᱱᱚᱣᱟ ᱫᱚ ᱚᱠᱚᱭ ᱠᱚ ᱚᱞ ᱪᱤᱠᱤ ᱠᱚ ᱚᱞᱚᱜ ᱠᱟᱱᱟ, ᱩᱱᱠᱩ ᱫᱚ ᱜᱟᱱᱟᱝᱠᱮ, ᱢᱮᱱᱠᱷᱟᱱ ᱫᱚ ᱵᱟᱠᱭᱚ ᱜᱚᱴᱷᱚᱱ ᱡᱟᱦᱟᱸ ᱵᱚ ᱢᱮᱛᱟᱜ ᱠᱟᱱᱟ, ᱡᱟᱦᱟᱸᱭ ᱩᱱᱠᱩ ᱢᱤᱢᱤᱫᱴᱟᱝ ᱵᱟᱠᱭᱚ ᱜᱚᱴᱷᱚᱱ ᱨᱮᱭᱟᱜ ᱠᱟᱛᱷᱟ ᱢᱮᱱᱟᱜᱼᱟ, ᱱᱚᱣᱟ ᱫᱚ ᱱᱚᱣᱟ ᱯᱩᱥᱴᱟᱹᱣ ᱵᱩᱡᱷᱟᱹᱣ ᱢᱟ, ᱤᱧ ᱫᱚ ᱵᱟᱹᱧ ᱵᱩᱡᱷᱟᱹᱣ ᱟᱠᱟᱫᱟ᱾ ᱚᱠᱟ ᱵᱟᱹᱧ ᱵᱩᱡᱷᱟᱹᱣ ᱟᱠᱟᱫᱟ, ᱱᱚᱣᱟ ᱥᱟᱨᱱᱟ ᱥᱟᱸᱜᱷᱟᱨ ᱡᱟᱦᱮᱨ ᱜᱟᱲ ᱢᱩᱨᱩᱭ ᱢᱮᱱᱮᱫ ᱫᱚ ᱪᱮᱫ ᱠᱟᱱᱟ? ᱟᱨ ᱢᱟᱯᱟᱧᱡᱤ ᱟᱹᱨᱤ ᱩᱲᱤᱥᱥᱟ᱾ ᱟᱪᱪᱷᱟ, ᱴᱷᱤᱠᱟ᱾ ᱮᱱᱠᱷᱟᱱ ᱤᱧ ᱯᱟᱦᱴᱟ ᱠᱷᱚᱱ ᱚᱠᱟ ᱞᱮᱠᱟᱧ ᱵᱷᱮᱫᱤᱧ ᱵᱷᱟᱜᱚᱲᱮᱜᱼᱟ, ᱟᱫᱚᱧ ᱩᱭᱦᱟᱹᱨ ᱮᱫᱟ, ᱱᱚᱜᱼᱚ ᱱᱚᱝᱠᱟ ᱢᱤᱫᱴᱟᱝ ᱚᱞ ᱟᱠᱟᱱᱟ᱾ ᱱᱤᱛᱚᱜ ᱴᱷᱤᱠᱟ ᱚᱞ ᱟᱠᱟᱱᱟ ᱥᱮ ᱵᱟᱹᱲᱤᱡᱟᱜ ᱚᱞ ᱟᱠᱟᱱᱟ, ᱚᱱᱟᱧ ᱢᱮᱱ ᱞᱮᱜᱮ᱾ ᱥᱟᱨᱱᱟ ᱫᱚ ᱚᱱᱟ ᱜᱟᱱᱟᱝᱠᱮ ᱞᱮᱠᱟᱛᱮ ᱡᱟᱦᱟᱸ ᱢᱮᱱᱟᱜᱼᱟ, ᱥᱟᱨᱱᱟ ᱫᱚ ᱢᱤᱫᱴᱟᱝ ᱫᱷᱚᱨᱚᱢ ᱨᱮᱱᱟᱜ ᱧᱩᱛᱩᱢ᱾ ᱥᱟᱨᱱᱟ ᱫᱚ ᱛᱟᱵᱚᱱ ᱫᱷᱚᱨᱚᱢ ᱨᱮᱱᱟᱜ ᱧᱩᱛᱩᱢ᱾ ᱥᱟᱸᱜᱷᱟᱨ ᱫᱚ ᱯᱟᱱᱛᱮ ᱟᱹᱪᱩᱨ᱾ ᱚᱱᱟ ᱫᱚ ᱚᱠᱟ ᱨᱮᱵᱚᱱ ᱧᱟᱢᱟ? ᱚᱱᱟ ᱫᱚ ᱚᱱᱟ ᱫᱟᱸᱥᱟᱭ ᱠᱚᱲᱟ ᱠᱚ ᱢᱮᱱᱟ᱾ ᱥᱟᱸᱜᱷᱟᱨ ᱟᱹᱪᱩᱨ, ᱯᱟᱱᱛᱮ ᱟᱹᱪᱩᱨ, ᱡᱟᱦᱮᱨ ᱜᱟᱲ, ᱵᱚᱸᱜᱟ ᱴᱷᱟᱶ᱾ ᱢᱩᱨᱩᱭ, ᱢᱩᱨᱩᱭ ᱫᱚ ᱪᱮᱫ ᱵᱚ ᱢᱮᱱᱟ? ᱰᱷᱩᱞᱟᱹ ᱨᱮᱫᱚ ᱦᱩᱲᱩ ᱵᱟᱸᱫᱤ, ᱰᱷᱩᱞᱟᱹ ᱨᱮᱫᱚ ᱦᱩᱲᱩ ᱵᱟᱸᱫᱤ, ᱚᱸᱰᱮ ᱠᱷᱚᱱ ᱰᱷᱮᱨᱚᱜ ᱠᱷᱟᱱ ᱫᱚ ᱰᱩᱞᱤ ᱠᱚᱨᱮ, ᱚᱸᱰᱮ ᱠᱷᱚᱱ ᱰᱷᱮᱨᱚᱜ ᱠᱷᱟᱱ ᱫᱚ, ᱚᱸᱰᱮ ᱠᱷᱚᱱ ᱰᱷᱮᱨᱚᱜ ᱠᱷᱟᱱ ᱫᱚ ᱢᱮᱱᱟᱵᱚ ᱦᱟᱢᱚᱨ᱾ ᱡᱟᱦᱟᱸᱭᱟᱜ ᱰᱷᱮᱨ, ᱚᱱᱟ ᱫᱚ ᱦᱟᱢᱚᱨ᱾ ᱚᱱᱟ ᱠᱷᱚᱱ ᱰᱷᱮᱨ ᱢᱩᱨᱩᱭ᱾ ᱚᱱᱟ ᱢᱩᱨᱩᱭ ᱫᱚ ᱱᱚᱝᱠᱟᱱᱟᱜ ᱡᱤᱱᱤᱥ ᱠᱟᱱᱟ, ᱡᱚᱛᱚ ᱠᱷᱚᱱ ᱰᱷᱮᱨᱟᱜ ᱫᱚ ᱢᱩᱨᱩᱭ᱾ ᱢᱟᱯᱟᱧᱡᱤ ᱟᱹᱨᱤ᱾ ᱢᱮᱱᱠᱷᱟᱱ ᱢᱟᱯᱟᱧᱡᱤ ᱟᱹᱨᱤ ᱠᱷᱟᱱ ᱜᱤᱧ ᱛᱩᱠᱲᱩᱭᱮᱱᱟ᱾ ᱱᱚᱰᱮ ᱚᱞ ᱟᱠᱟᱱᱟ ᱢᱟᱯᱟᱧᱡᱤ ᱟᱹᱨᱤ, ᱢᱮᱱᱠᱷᱟᱱ ᱱᱚᱣᱟ ᱢᱟᱯᱟᱧᱡᱤ ᱟᱹᱨᱤ ᱫᱚ ᱛᱷᱩᱵᱲᱩ ᱠᱟᱱᱟ᱾ ᱤᱧᱟᱹᱜ ᱢᱮᱱ ᱛᱮᱫᱚ ᱪᱮᱫ ᱞᱮᱠᱟᱛᱮ ᱛᱷᱩᱵᱲᱩ? ᱢᱟᱯᱟᱧᱡᱤ ᱠᱚᱣᱟᱜ ᱟᱹᱨᱤ ᱫᱚ ᱵᱟᱹᱪᱩᱜ ᱟᱱᱟ᱾ ᱟᱹᱛᱩ ᱨᱮᱫᱚ ᱢᱟᱹᱡᱷᱤ ᱠᱟᱱᱟᱭ, ᱯᱤᱲ ᱨᱮᱫᱚ ᱯᱟᱨᱜᱟᱱᱟ ᱠᱟᱱᱟᱭ, ᱱᱩᱠᱤᱱ ᱜᱮ ᱛᱟᱵᱚᱱ ᱥᱟᱢᱟᱝ ᱨᱤᱱ ᱨᱟᱡᱽ ᱨᱟᱯᱟᱡᱽ᱾ ᱚᱠᱚᱭ ᱛᱤᱨᱮ ᱫᱷᱚᱱ, ᱚᱠᱚᱭ ᱛᱤᱨᱮ ᱯᱚᱱ, ᱟᱹᱛᱩ ᱫᱤᱥᱚᱢ ᱨᱮ ᱩᱱᱤ ᱜᱮ ᱥᱮᱨᱢᱟ ᱨᱮ ᱥᱤᱧ ᱪᱟᱸᱫᱚ᱾ ᱫᱷᱚᱱ ᱫᱟᱲᱮ ᱢᱤᱫ ᱫᱤᱱ, ᱯᱚᱱ ᱫᱟᱲᱮ ᱵᱟᱨ ᱥᱤᱧ, ᱠᱟᱛᱷᱟ ᱫᱟᱲᱮ ᱫᱚ ᱢᱮᱱᱠᱷᱟᱱ ᱫᱚᱲᱚᱢ ᱟᱠᱟᱫ ᱞᱮᱠᱟ᱾ ᱱᱚᱜᱼᱚ ᱱᱚᱣᱟ ᱠᱟᱛᱷᱟ᱾ ᱟᱫᱚ ᱤᱱᱟᱹᱜ ᱠᱷᱟᱱ ᱤᱧᱤᱧ ᱢᱮᱱᱮᱜᱼᱟ, ᱦᱟᱯᱮ ᱥᱮ ᱤᱧ ᱦᱚᱸ ᱯᱟᱹᱨᱤᱧ ᱚᱞ ᱞᱮᱜᱮ, ᱨᱚᱠᱮᱴ ᱵᱟᱹᱵᱩᱭ ᱚᱞ ᱟᱠᱟᱫ ᱫᱚ ᱪᱮᱫ ᱠᱟᱱᱟ, ᱟᱨ ᱤᱧ ᱯᱟᱹᱨᱤ ᱢᱤᱫᱴᱟᱝ ᱚᱞ ᱞᱮᱜᱮ, ᱚᱱᱟ ᱩᱱᱠᱩ ᱫᱤᱥᱚᱢ ᱦᱚᱲ ᱪᱮᱫ ᱠᱚ ᱴᱷᱤᱠᱟᱹᱭᱟ? ᱱᱚᱣᱟ ᱨᱮ ᱡᱟᱦᱮᱨ ᱜᱟᱲ ᱠᱟᱛᱷᱟ ᱚᱞ ᱟᱠᱟᱱ ᱠᱷᱟᱱ ᱫᱚ, ᱤᱧ ᱫᱚ ᱱᱚᱣᱟ ᱫᱚ ᱫᱤᱥᱚᱢ ᱡᱟᱦᱮᱨ ᱢᱮᱱᱛᱮᱧ ᱞᱮᱠᱷᱟ ᱠᱮᱜᱼᱟ᱾ ᱡᱟᱦᱮᱨ ᱜᱟᱲ ᱠᱟᱛᱷᱟ ᱚᱞ ᱟᱠᱟᱱᱟ, ᱚᱱᱟ ᱫᱚ ᱤᱧ ᱫᱚ ᱫᱤᱥᱚᱢ ᱡᱚᱦᱟᱨ ᱢᱮᱱᱛᱮᱧ ᱞᱮᱠᱷᱟ ᱠᱮᱜᱼᱟ᱾ ᱟᱨ ᱢᱤᱫᱴᱟᱝ ᱟᱡ ᱡᱟᱦᱟᱸ ᱞᱮᱠᱟᱭ ᱚᱞ ᱟᱠᱟᱫᱼᱟ, ᱤᱧ ᱫᱚ ᱱᱚᱝᱠᱟᱧ ᱚᱞ ᱠᱮᱜᱼᱟ, ᱥᱟᱨᱱᱟ ᱥᱟᱸᱜᱷᱟᱨ, ᱡᱟᱦᱮᱨ ᱜᱟᱲ, ᱢᱩᱨᱩᱭ, ᱢᱟᱹᱡᱷᱤ ᱢᱟᱯᱟᱧᱡᱤ, ᱯᱟᱨᱜᱟᱱᱟ ᱟᱹᱨᱤ, ᱤᱭᱩᱱᱤᱵᱷᱟᱨᱥᱤᱴᱤ᱾ ᱱᱚᱣᱟ ᱴᱷᱤᱠᱟᱹᱭ ᱢᱟ, ᱱᱚᱰᱮ ᱡᱟᱦᱟᱸ ᱚᱞ ᱟᱠᱟᱱᱟ, ᱟᱹᱛᱩ ᱨᱮᱫᱚ ᱢᱟᱹᱡᱷᱤ ᱟᱨ ᱯᱤᱲ ᱨᱮᱫᱚ ᱯᱟᱨᱜᱟᱱᱟ, ᱢᱮᱱᱫᱚ ᱟᱹᱛᱩ ᱨᱤᱱᱤᱡ ᱢᱟᱹᱡᱷᱤ ᱫᱚ ᱞᱚᱴᱟ ᱫᱟᱜ ᱮ ᱥᱟᱵ ᱞᱮᱠᱷᱟᱱ ᱢᱟᱯᱟᱧᱡᱤ ᱠᱚ ᱯᱟᱸᱡᱟᱭᱮᱭᱟ᱾ ᱢᱮᱱᱠᱷᱟᱱ ᱱᱚᱰᱮ ᱚᱱᱟ ᱤᱧ ᱫᱚ ᱱᱚᱣᱟᱧ ᱧᱟᱢ ᱟᱠᱟᱫ, ᱚᱱᱟ ᱢᱟᱯᱟᱧᱡᱤ ᱟᱹᱨᱤ ᱫᱚ ᱵᱟᱝ ᱠᱟᱱᱟ, ᱚᱱᱟ ᱫᱚ ᱢᱟᱹᱡᱷᱤ ᱯᱟᱨᱜᱟᱱᱟ ᱟᱹᱨᱤ᱾ ᱤᱱᱟᱹᱜᱮ᱾ ᱱᱚᱣᱟ ᱫᱚ ᱨᱚᱠᱮᱴ ᱵᱟᱹᱵᱩᱭ ᱵᱩᱡᱷᱟᱹᱣᱟ᱾ ᱟᱵᱚ ᱱᱚᱜᱼᱚ ᱱᱚᱣᱟ ᱚᱲᱟᱜ ᱨᱮᱫᱚ ᱛᱤᱥ ᱦᱚᱸ ᱵᱟᱹᱧ ᱫᱩᱲᱩᱵ ᱟᱠᱟᱱᱟ᱾ ᱡᱟᱦᱟᱸ ᱡᱚᱦᱚᱜ ᱩᱰᱟᱹᱱ ᱟᱬᱜᱚᱱᱟ, ᱩᱱᱟᱹᱜ ᱡᱚᱦᱚᱜ ᱞᱮ ᱦᱮᱡ ᱞᱮᱱᱟ, ᱮᱠᱮᱱ ᱵᱚᱛᱚᱨ ᱵᱚᱛᱚᱨ ᱛᱮᱞᱮ ᱨᱩᱣᱟᱹᱲ ᱟᱠᱟᱱ ᱛᱟᱦᱮᱸᱫ᱾ ᱟᱨ ᱛᱮᱦᱮᱧ ᱱᱚᱰᱮ ᱵᱚ ᱦᱮᱡ ᱟᱠᱟᱱᱟ, ᱟᱹᱰᱤ ᱥᱟᱹᱜᱩᱱ ᱨᱮᱭᱟᱜ ᱠᱟᱛᱷᱟ᱾ ᱱᱚᱣᱟ ᱫᱚ ᱟᱵᱚ ᱫᱚᱵᱚ ᱵᱮᱱᱟᱣ ᱟᱠᱟᱫᱼᱟ, ᱱᱚᱣᱟ ᱫᱚ ᱨᱟᱡᱟᱣᱟᱜ ᱠᱟᱱᱟ᱾ ᱨᱟᱡᱽ, ᱩᱱ ᱡᱚᱦᱚᱜ ᱫᱚ ᱨᱟᱡᱽᱛᱚᱱᱛᱨᱚ ᱛᱟᱦᱮᱸ ᱠᱟᱱᱟ, ᱨᱟᱡᱟᱭ ᱛᱟᱦᱮᱸ ᱠᱟᱱᱟ᱾ ᱥᱟᱹᱫᱷᱤᱱ ᱥᱮᱴᱮᱨ ᱮᱱᱟ, ᱚᱱᱟ ᱨᱟᱡᱽᱛᱚᱱᱛᱨᱚ ᱚᱴᱟᱝ ᱮᱱᱟ, ᱯᱨᱚᱡᱟᱛᱚᱱᱛᱨᱚ ᱦᱮᱡ ᱮᱱᱟ, ᱱᱚᱣᱟ ᱟᱹᱨᱤ ᱦᱮᱡ ᱮᱱᱟ᱾ ᱮᱱᱠᱷᱟᱱ ᱨᱟᱡᱟ ᱡᱚᱦᱚᱜ ᱫᱚ ᱚᱱᱟ ᱛᱟᱦᱮᱸ ᱠᱟᱱ ᱛᱟᱭᱟ, ᱨᱟᱡᱟᱭ ᱮᱢ ᱟᱠᱟᱫ, ᱚᱱᱟ MPC college ᱢᱤᱫᱴᱟᱝ ᱮ ᱮᱢ ᱟᱠᱟᱫᱼᱟ, ᱟᱨ ᱱᱤᱛ ᱮ ᱮᱢ ᱟᱠᱟᱫᱼᱟ, ᱱᱚᱣᱟ ᱴᱷᱟᱶ ᱮ ᱮᱢ ᱟᱠᱟᱫᱼᱟ, ᱚᱠᱟ ᱱᱚᱣᱟ ᱤᱭᱩᱱᱤᱵᱷᱟᱨᱥᱤᱴᱤ ᱮᱢ ᱟᱠᱟᱫᱼᱟᱭ᱾ ᱛᱮᱦᱮᱧ ᱱᱚᱰᱮ ᱵᱚ ᱵᱚᱞᱚᱭᱮᱱᱟ, ᱟᱵᱚ ᱫᱚ ᱫᱤᱥᱚᱢ ᱜᱟᱲ ᱨᱮᱵᱚ ᱵᱚᱞᱚᱭᱮᱱᱟ ᱟᱨ ᱵᱨᱟᱧᱪ ᱟᱥᱮᱠᱟ ᱵᱮᱨᱮᱫ ᱮᱱᱟ᱾ ᱱᱚᱰᱮ ᱥᱟᱱᱟᱢ ᱞᱮᱠᱟᱱᱟᱜ ᱵᱚ ᱥᱮᱪᱮᱫᱚᱜᱼᱟ, ᱟᱨ ᱥᱟᱱᱟᱢ ᱞᱮᱠᱟᱱᱟᱜ ᱟᱹᱨᱤ ᱵᱚ ᱵᱟᱲᱟᱭ ᱡᱚᱝᱟ᱾ ᱵᱚᱸᱜᱟ ᱨᱮ, ᱵᱩᱨᱩ ᱨᱮ, ᱵᱚᱸᱜᱟ ᱨᱮ, ᱵᱩᱨᱩ ᱨᱮ, ᱟᱨ ᱪᱷᱩᱛ ᱨᱮ, ᱪᱷᱟᱹᱴᱭᱟᱹᱨ ᱨᱮ, ᱱᱚᱣᱟ ᱯᱩᱱ ᱪᱷᱩᱛ ᱨᱮᱱᱟᱜ ᱠᱟᱛᱷᱟ᱾ ᱱᱚᱰᱮ ᱯᱟᱨᱜᱟᱱᱟ ᱠᱚ ᱦᱤᱡᱩᱜᱼᱟ, ᱩᱱᱠᱩ ᱯᱟᱨᱜᱟᱱᱟ, ᱢᱟᱹᱡᱷᱤ ᱯᱟᱨᱜᱟᱱᱟ ᱠᱚ ᱥᱮᱪᱮᱫᱚᱜᱼᱟ᱾ ᱱᱚᱰᱮ ᱢᱟᱹᱡᱷᱤ ᱯᱟᱨᱜᱟᱱᱟ ᱠᱚ ᱡᱟᱦᱟᱸ ᱞᱮᱠᱟ ᱥᱩᱡᱳᱜᱽ ᱡᱩᱜᱽ ᱨᱮ ᱵᱟᱹᱱᱩᱜ ᱵᱚᱱᱟ, ᱩᱱ ᱫᱷᱟᱹᱵᱤᱡ ᱫᱚ ᱴᱷᱤᱠ ᱵᱟᱭ ᱦᱩᱭ ᱫᱟᱲᱮᱭᱟᱜᱼᱟ᱾ ᱪᱮᱫᱟᱜ? ᱱᱚᱣᱟ ᱟᱹᱛᱩ ᱨᱮᱫᱚ ᱢᱟᱹᱡᱷᱤ ᱚᱸᱰᱮ ᱠᱷᱚᱱ ᱡᱟᱦᱟᱸᱭ, ᱡᱚᱛᱚ ᱟᱹᱛᱩ ᱨᱮ ᱥᱚᱢᱟᱱ ᱵᱟᱹᱱᱩᱜ ᱠᱚᱣᱟ᱾ ᱢᱟᱹᱡᱷᱤ, ᱯᱟᱨᱟᱱᱤᱠ, ᱡᱚᱜᱽ ᱯᱟᱨᱟᱱᱤᱠ, ᱜᱚᱰᱮᱛ, ᱱᱟᱭᱠᱮ, ᱠᱩᱰᱟᱹᱢ ᱱᱟᱭᱠᱮ, ᱢᱮᱱᱫᱚ ᱟᱹᱛᱩ ᱨᱮᱱ ᱪᱟᱪᱞᱟᱣ ᱠᱚᱫᱚ ᱮᱭᱟᱭ ᱦᱚᱲ ᱢᱮᱱᱟᱜ ᱠᱚᱣᱟ᱾ ᱮᱭᱟᱭ ᱦᱚᱲ ᱵᱷᱤᱛᱤᱨ ᱠᱷᱚᱱ ᱫᱚ ᱟᱫᱚᱢ ᱟᱫᱚᱢ ᱫᱚ ᱩᱱᱟᱹᱜ ᱫᱚ ᱵᱟᱹᱱᱩᱜ ᱠᱚᱣᱟ᱾ ᱡᱟᱦᱟᱸᱭ ᱱᱚᱣᱟ ᱠᱚ ᱯᱟᱲᱦᱟᱣ ᱞᱟᱹᱜᱤᱫ ᱱᱚᱣᱟ ᱜᱮ ᱢᱤᱫᱴᱟᱝ ᱴᱷᱟᱶ᱾